ᱡᱚᱦᱟᱨ ᱜᱮ, ᱤᱧ ᱵᱟᱹᱵᱞᱩ ᱴᱩᱰᱩ᱾ ᱞᱟᱦᱟᱛᱮ ᱞᱮᱠᱟᱜᱮ ᱟᱨᱦᱚᱸ ᱥᱟᱢᱟᱡᱤᱠ ᱠᱟᱛᱷᱟ ᱟᱯᱮ ᱠᱚ ᱛᱟᱞᱟᱨᱤᱧ ᱟᱹᱜᱩ ᱠᱟᱫᱟ᱾ ᱛᱮᱦᱮᱧ ᱫᱚᱧ ᱦᱮᱡ ᱟᱠᱟᱱᱟ ᱵᱤᱨᱴᱚᱞᱟ ᱟᱛᱳ, ᱡᱮᱞᱟ ᱠᱟᱴᱤᱦᱟᱨ, ᱛᱷᱟᱱᱟ ᱰᱟᱱᱠᱩᱲᱟ, ᱟᱨ ᱵᱤᱨᱴᱚᱞᱟ ᱟᱛᱳ ᱨᱮᱧ ᱥᱮᱴᱮᱨ ᱟᱠᱟᱱᱟ᱾ ᱱᱚᱰᱮ ᱢᱟᱨᱟᱝ ᱜᱚᱢᱠᱮ ᱚᱞ ᱪᱤᱠᱤ ᱛᱮᱭ ᱯᱟᱲᱦᱟᱣ ᱦᱚᱪᱚᱭᱮᱫ ᱠᱚᱣᱟ, ᱚᱱᱟ ᱨᱮᱱᱟᱜ, ᱟᱨ ᱱᱩᱭ ᱴᱷᱮᱱ ᱜᱮ ᱧᱩᱛᱩᱢ ᱵᱚᱱ, ᱪᱮᱫ ᱠᱟᱱ ᱛᱟᱭᱟ ᱧᱩᱛᱩᱢ, ᱠᱩᱞᱤᱭᱮᱭᱟ ᱟᱨ ᱟᱯᱮ ᱠᱚ ᱛᱟᱞᱟ ᱡᱚᱛᱚᱧ ᱞᱟᱹᱭᱟ ᱥᱮ ᱟᱸᱡᱚᱢ ᱟᱯᱮ ᱟᱯᱮ ᱦᱚᱸ᱾ ᱛᱚ ᱟᱢ ᱜᱚᱢᱠᱮ, ᱟᱢᱟᱜ ᱧᱩᱛᱩᱢ ᱪᱮᱫ ᱠᱟᱱᱟ? ᱡᱚᱦᱟᱨ ᱜᱮ ᱥᱟᱱᱟᱢ ᱧᱮᱧᱮᱞᱤᱭᱟᱹ ᱵᱚᱭᱦᱟ ᱢᱤᱥᱤ ᱠᱚ, ᱤᱭᱩᱴᱩᱵᱽ ᱥᱮ ᱦᱳᱣᱟᱴᱥᱮᱯ ᱥᱮ ᱯᱷᱮᱥᱵᱩᱠ ᱨᱮᱱ ᱥᱟᱱᱟᱢ ᱜᱟᱛᱮ ᱵᱚᱭᱦᱟ ᱠᱚᱜᱮ ᱤᱧ ᱯᱟᱦᱴᱟ ᱠᱷᱚᱱ ᱚᱱᱤᱞ ᱢᱟᱨᱰᱤ ᱟᱹᱰᱤ ᱟᱹᱰᱤ ᱥᱟᱨᱦᱟᱣ᱾ ᱥᱟᱨᱦᱟᱣ᱾ ᱟᱹᱞᱤᱧᱟᱜ ᱧᱩᱛᱩᱢ ᱫᱚ ᱚᱱᱤᱞ ᱢᱟᱨᱰᱤ, ᱟᱛᱳ ᱫᱚ ᱵᱤᱨᱴᱚᱞᱟ᱾ ᱟᱨ ᱵᱟᱵᱟ ᱧᱩᱛᱩᱢ ᱫᱚ ᱥᱨᱤ ᱰᱷᱮᱱᱟ ᱢᱟᱨᱰᱤ, ᱟᱭᱳ ᱧᱩᱛᱩᱢ ᱫᱚ ᱯᱷᱩᱞᱢᱩᱱᱤ ᱠᱤᱥᱠᱩ᱾ ᱱᱚᱜᱼᱚᱭ ᱛᱟᱭᱱᱚᱢ ᱨᱮ ᱱᱤᱭᱟᱹ ᱯᱳᱥᱴᱟᱨ ᱚᱞ ᱟᱠᱟᱱ, ᱱᱤᱭᱟᱹ ᱫᱚ ᱚᱞ ᱪᱤᱠᱤ ᱱᱟᱣᱟ ᱜᱮ ᱛᱩᱫ ᱟᱠᱟᱱᱟ ᱟᱨ ᱱᱟᱣᱟ ᱜᱤᱧ ᱟᱸᱡᱚᱢ ᱟᱠᱟᱫᱼᱟ᱾ ᱱᱤᱭᱟᱹ ᱪᱮᱫ ᱠᱟᱱᱟ? ᱵᱚᱞᱮ ᱱᱟᱥᱮᱭᱟᱜ ᱰᱤᱴᱮᱞ ᱛᱮᱢ ᱥᱟᱢᱡᱷᱟᱣ ᱵᱚᱱᱟ, ᱟᱫᱚᱢ ᱦᱚᱲ ᱵᱟᱠᱚ ᱵᱟᱲᱟᱭᱟ ᱱᱤᱭᱟᱹ ᱚᱞ ᱪᱤᱠᱤ ᱪᱮᱫ ᱠᱟᱱᱟ ᱵᱟᱝ ᱠᱟᱱᱟ, ᱚᱱᱟ ᱨᱮᱱᱟᱜ ᱱᱟᱥᱮ ᱡᱟᱱᱠᱟᱨᱤᱢ ᱞᱟᱹᱭᱟ ᱟᱨ ᱪᱮᱫ ᱠᱟᱛᱮ ᱜᱤᱫᱽᱨᱟᱹ ᱵᱚᱱ ᱯᱟᱲᱦᱟᱣᱮᱫ ᱠᱚᱣᱟ ᱚᱱᱟ ᱨᱮᱱᱟᱜ ᱱᱟᱥᱮᱭᱟᱜ ᱡᱟᱱᱠᱟᱨᱤ ᱜᱚᱢᱠᱮ, ᱮᱢᱟ ᱵᱚᱱᱟ᱾ ᱱᱤᱭᱟᱹ ᱫᱚ ᱦᱤᱱᱫᱤ ᱛᱮᱜᱮ ᱞᱤᱧ ᱚᱞ ᱟᱠᱟᱫᱟ᱾ ᱟᱫᱚ ᱦᱤᱱᱫᱤ ᱛᱮᱜᱮ ᱞᱤᱧ ᱚᱞ ᱟᱠᱟᱫᱟ᱾ ᱱᱤᱭᱟᱹ ᱫᱚ ᱵᱚᱞᱮ ᱯᱚᱱᱰᱤᱛ ᱨᱚᱜᱷᱩᱱᱟᱛᱷ ᱢᱩᱨᱢᱩ ᱚᱞ ᱪᱤᱠᱤ ᱤᱛᱩᱱ ᱟᱥᱲᱟ, ᱵᱤᱨ ᱴᱚᱞᱟ, ᱰᱟᱱᱰᱠᱷᱚᱨᱟ, ᱠᱟᱴᱤᱦᱟᱨ᱾ ᱢᱟᱪᱮᱫ ᱜᱚᱢᱠᱮ ᱚᱱᱤᱞ ᱢᱟᱨᱰᱤ, ᱭᱟᱱᱤ ᱠᱤ ᱟᱹᱞᱤᱧ ᱜᱮ ᱱᱚᱣᱟ ᱚᱞ ᱪᱤᱠᱤ ᱟᱥᱲᱟ ᱫᱚᱞᱤᱧ ᱪᱟᱞᱟᱣᱮᱫ ᱠᱟᱱᱟ᱾ ᱦᱮᱸ, ᱟᱹᱰᱤ ᱵᱟᱹᱲᱤᱡ ᱠᱟᱛᱷᱟ᱾ ᱟᱹᱞᱤᱧ ᱞᱤᱧ ᱪᱟᱞᱟᱣᱮᱫ ᱠᱟᱱᱟ, ᱱᱤᱭᱟᱹ ᱞᱤᱧ ᱦᱩᱫᱤᱥ ᱮᱫᱟ, ᱟᱵᱚ ᱚᱞ ᱪᱤᱠᱤ ᱵᱷᱟᱥᱟ ᱧᱟᱢ ᱟᱠᱟᱱ, ᱱᱤᱭᱟᱹ ᱟᱵᱚ ᱚᱞ ᱪᱤᱠᱤ ᱵᱷᱟᱥᱟ ᱵᱚᱱ ᱥᱮᱬᱟᱭ ᱢᱟ, ᱚᱞᱚᱜ ᱢᱟ, ᱯᱟᱲᱦᱟᱜ ᱢᱟ᱾ ᱱᱤᱭᱟᱹ ᱟᱛᱳ, ᱦᱟᱱᱟ ᱟᱛᱳ, ᱜᱚᱴᱟ ᱟᱛᱳ, ᱯᱩᱨᱟᱹ ᱵᱷᱟᱨᱚᱛ ᱨᱮᱭᱟᱜ ᱫᱤᱥᱚᱢ ᱨᱮᱱ ᱡᱚᱛᱱᱟ ᱦᱚᱲ ᱦᱚᱯᱚᱱ ᱢᱮᱱᱟᱜ ᱵᱚᱱ, ᱚᱞ ᱪᱤᱠᱤ ᱪᱮᱫ ᱞᱟᱹᱠᱛᱤ᱾ ᱚᱞ ᱪᱤᱠᱤ ᱛᱮᱵᱚ ᱪᱮᱫ ᱞᱮᱠᱷᱟᱡ ᱟᱹᱰᱤ ᱜᱚᱨᱵᱚ ᱵᱩᱡᱷᱟᱹᱜᱼᱟ᱾ ᱦᱮᱸ, ᱦᱮᱸ᱾ ᱟᱵᱚᱣᱟᱜ ᱜᱚᱜᱚ ᱟᱲᱟᱝ ᱠᱟᱱᱟ, ᱟᱵᱚᱣᱟᱜ ᱥᱟᱱᱛᱟᱞᱤ ᱵᱷᱟᱥᱟ ᱠᱟᱱᱟ᱾ ᱵᱟᱠᱷᱟᱡ ᱫᱚ᱾ ᱟᱵᱚᱣᱟᱜ ᱦᱚᱲ ᱵᱷᱟᱥᱟ ᱵᱚ ᱧᱟᱢ ᱟᱠᱟᱫ, ᱱᱤᱭᱟᱹ ᱟᱹᱰᱤ ᱜᱚᱨᱵ ᱨᱮᱭᱟᱜ ᱠᱟᱛᱷᱟ ᱠᱟᱱᱟ᱾ ᱦᱮᱸ, ᱦᱮᱸ᱾ ᱚᱱᱟ ᱤᱭᱟᱹᱛᱮ ᱱᱤᱭᱟᱹ ᱫᱚᱞᱤᱧ ᱴᱟᱸᱜᱟᱣ ᱠᱟᱫᱟ᱾ ᱟᱭᱢᱟ ᱦᱚᱲ ᱠᱚ ᱢᱮᱱᱫᱟ ᱪᱮᱫ ᱵᱳᱨᱰ ᱠᱟᱱᱟ, ᱠᱷᱟᱹᱞᱤ ᱠᱚ ᱢᱮᱱᱟ ᱯᱚᱱᱰᱤᱛ ᱨᱚᱜᱷᱩᱱᱟᱛᱷ ᱢᱩᱨᱢᱩ ᱚᱞ ᱪᱤᱠᱤ ᱤᱛᱩᱱ ᱟᱥᱲᱟ, ᱵᱤᱨ ᱴᱚᱞᱟ, ᱰᱟᱱᱰᱠᱷᱚᱨᱟ, ᱠᱟᱴᱤᱦᱟᱨ, ᱱᱤᱭᱟᱹ ᱠᱷᱟᱹᱞᱤ ᱠᱚ ᱯᱟᱲᱦᱟᱣᱟ, ᱢᱮᱱᱠᱷᱟᱱ ᱛᱮᱦᱮᱧ ᱦᱚᱸ ᱠᱚ ᱠᱩᱞᱤ ᱠᱟᱹᱧᱟ ᱪᱮᱫ ᱵᱮᱱ ᱪᱮᱠᱟᱭᱮᱫ ᱠᱟᱱᱟ᱾ ᱮᱱᱦᱚᱸ ᱵᱟᱠᱚ ᱠᱩᱞᱤ ᱞᱤᱧᱟ, ᱮᱱᱦᱚᱸ ᱜᱤᱫᱽᱨᱟᱹ ᱟᱹᱞᱤᱧ ᱦᱟᱱᱛᱮ ᱞᱤᱧ ᱢᱮᱛᱟ ᱠᱚ ᱠᱟᱱᱟ, "ᱦᱤᱡᱩᱜ ᱯᱮ ᱯᱟᱲᱦᱟᱣ᱾" ᱪᱤᱠᱤ ᱛᱮᱞᱤᱧ ᱞᱟᱹᱭ ᱵᱟᱲᱟ ᱟᱠᱚ ᱠᱟᱱᱟ᱾ ᱟᱫᱚ ᱪᱤᱠᱤ ᱥᱩᱢᱩᱝ ᱫᱚ ᱵᱟᱝ, ᱱᱚᱸᱰᱮ ᱫᱚ ᱦᱤᱱᱫᱤ, ᱤᱝᱞᱤᱥ, ᱥᱚᱝᱥᱠᱨᱤᱛ ᱥᱟᱱᱟᱢᱟᱜ ᱞᱤᱧ ᱞᱟᱹᱭ ᱟᱠᱚᱣᱟ᱾ ᱦᱮᱸ, ᱟᱹᱰᱤ ᱵᱟᱹᱲᱤᱡ ᱠᱟᱛᱷᱟ᱾ ᱦᱮᱸ, ᱪᱤᱠᱤ ᱨᱮᱫᱚ ᱵᱚᱞᱮ ᱵᱤᱥᱮᱥ ᱫᱷᱮᱭᱟᱱ ᱞᱤᱧ ᱮᱢᱟ ᱠᱚ ᱠᱟᱱᱟ ᱜᱤᱫᱽᱨᱟᱹ ᱫᱚ᱾ ᱵᱟᱹᱲᱤᱡ ᱠᱟᱛᱷᱟ ᱠᱟᱱᱟ᱾ ᱟᱵᱚᱣᱟᱜ ᱟᱨ ᱱᱤᱭᱟᱹ ᱥᱟᱱᱛᱟᱞᱤ ᱚᱞ ᱪᱤᱠᱤ ᱚᱞ ᱪᱤᱠᱤ ᱵᱷᱟᱥᱟ ᱫᱚ ᱠᱟᱱᱟ ᱵᱤᱥᱮᱥ ᱞᱤᱧ ᱮᱢᱟ ᱠᱚ ᱠᱟᱱᱟ᱾ ᱵᱟᱹᱲᱤᱡ ᱠᱟᱛᱷᱟ᱾ ᱟᱨ ᱱᱤᱭᱟᱹ ᱜᱮ ᱱᱮᱦᱚᱨ ᱡᱚᱦᱟᱨ ᱢᱮᱱᱟᱜ ᱛᱟᱹᱞᱤᱧᱟ ᱫᱤᱥᱚᱢ ᱨᱮᱱ, ᱵᱤᱦᱟᱨ ᱥᱮ ᱯᱩᱨᱟᱹ ᱵᱷᱟᱨᱚᱛ ᱨᱮᱱ ᱦᱚᱲ ᱴᱷᱮᱱ, ᱩᱲᱤᱥᱥᱟ, ᱡᱷᱟᱲᱠᱷᱚᱸᱰ, ᱵᱤᱦᱟᱨ, ᱟᱥᱟᱢ, ᱡᱚᱛᱚ ᱴᱷᱮᱱ ᱱᱮᱦᱚᱨᱚᱜ ᱠᱟᱱᱟ᱾ ᱵᱚᱞᱮ ᱤᱧᱟᱹᱜ ᱢᱚᱛᱚ ᱫᱚ ᱵᱟᱝ ᱠᱟᱱᱟ ᱚᱞᱪᱤᱠᱤ ᱫᱚ᱾ ᱦᱮᱸ᱾ ᱤᱧᱟᱹᱜ ᱦᱚᱸ ᱵᱟᱝ ᱠᱟᱱᱟ, ᱤᱧ ᱵᱟᱵᱟᱣᱟᱜ ᱦᱚᱸ ᱵᱟᱝ ᱠᱟᱱᱟ, ᱡᱚᱛᱚ ᱦᱚᱲ ᱞᱟᱹᱜᱤᱫ ᱠᱟᱱᱟ ᱱᱚᱣᱟ ᱚᱞᱪᱤᱠᱤ ᱵᱷᱟᱥᱟ ᱫᱚ᱾ ᱟᱵᱚ ᱵᱚ ᱪᱮᱫ ᱞᱮᱠᱷᱟᱡ ᱥᱟᱱᱛᱟᱞᱤ ᱵᱷᱟᱥᱟ, ᱦᱮᱸ, ᱛᱮᱦᱮᱧ ᱟᱹᱰᱤ ᱨᱟᱹᱥᱠᱟᱹ ᱟᱹᱭᱠᱟᱹᱜᱼᱟ᱾ ᱟᱹᱰᱤ ᱨᱟᱹᱥᱠᱟᱹ, ᱵᱟᱠᱷᱟᱡ ᱫᱚ, ᱛᱚᱵᱮ ᱵᱟᱠᱷᱟᱡ ᱫᱚ᱾ ᱠᱩᱲᱤ, ᱟᱯᱱᱟᱨ ᱵᱷᱟᱥᱟ, ᱦᱳᱭ, ᱠᱟᱱᱟ᱾ ᱯᱟᱹᱴᱷᱩᱣᱟᱹ ᱵᱟᱹᱵᱩ ᱛᱟᱠᱚ, ᱛᱤᱨᱞᱟᱹ ᱢᱟᱹᱭ ᱛᱟᱠᱚ ᱡᱚᱛᱚ ᱠᱚ ᱪᱮᱫ ᱞᱮᱠᱷᱟᱡ ᱨᱚᱢ ᱡᱷᱚᱢ ᱟᱵᱚᱣᱟᱜ ᱦᱚᱨᱚᱜ ᱵᱟᱸᱫᱮ, ᱵᱟᱦᱟ ᱥᱚᱦᱨᱟᱭ, ᱵᱟᱠᱷᱟᱡ ᱫᱚ᱾ ᱡᱚᱛᱚ ᱠᱚᱲᱟ ᱠᱩᱲᱤ ᱠᱚ ᱪᱮᱫᱟ, ᱛᱤᱱᱟᱹᱜ ᱨᱟᱹᱥᱠᱟᱹ ᱨᱮᱭᱟᱜ ᱠᱟᱛᱷᱟ᱾ ᱟᱹᱰᱤ ᱨᱟᱹᱥᱠᱟᱹ, ᱟᱹᱰᱤ ᱨᱟᱹᱥᱠᱟᱹ᱾ ᱟᱵᱚ ᱫᱚ ᱦᱤᱱᱫᱤ ᱤᱝᱞᱤᱥ ᱯᱟᱲᱦᱟᱜ ᱠᱟᱱᱟ ᱵᱚ, ᱛᱤᱱᱟᱹᱜ ᱢᱩᱥᱠᱤᱞ᱾ ᱟᱹᱰᱤ ᱢᱩᱥᱠᱤᱞ᱾ ᱞᱮᱠᱤᱱ ᱥᱟᱱᱛᱷᱟᱞᱤ ᱟᱵᱚᱣᱟᱜ ᱟᱲᱟᱝ ᱠᱟᱱᱟ, ᱟᱵᱚᱣᱟᱜ ᱜᱚᱜᱚ ᱟᱲᱟᱝ ᱠᱟᱱᱟ ᱥᱟᱱᱛᱷᱟᱞᱤ ᱵᱷᱟᱥᱟ᱾ ᱱᱤᱭᱟᱹ ᱛᱮᱠᱚ ᱪᱮᱫ ᱞᱮᱠᱷᱟᱡ ᱜᱤᱫᱽᱨᱟᱹ ᱟᱹᱰᱤ ᱟᱥᱟᱱ ᱠᱚ ᱟᱹᱭᱠᱟᱹᱣᱟ᱾ ᱟᱹᱰᱤ ᱟᱥᱟᱱ᱾ ᱟᱫᱚ ᱱᱤᱭᱟᱹ ᱜᱮ ᱱᱮᱦᱚᱨ ᱢᱮᱱᱟᱜ ᱛᱤᱧᱟᱹ ᱵᱟᱵᱞᱩ ᱴᱩᱰᱩ, ᱦᱮᱸ, ᱵᱚᱞᱮ ᱱᱤᱭᱟᱹ ᱟᱢ ᱤᱞᱮᱠᱴᱨᱚᱱᱤᱠ ᱭᱟᱱᱤ ᱠᱤ ᱥᱳᱥᱟᱞ ᱢᱤᱰᱤᱭᱟ ᱯᱟᱦᱴᱟ ᱠᱷᱚᱱ ᱟᱢ ᱱᱤᱭᱟᱹ ᱠᱟᱛᱷᱟᱢ ᱯᱳᱸᱣᱪᱷᱟᱣ ᱛᱤᱧᱟᱹ ᱯᱷᱮᱥᱵᱩᱠ, ᱦᱳᱣᱟᱴᱥᱮᱯ ᱨᱮ᱾ ᱪᱮᱫᱟᱜ ᱡᱮ ᱢᱤᱫ ᱦᱚᱲ ᱛᱮᱫᱚ ᱫᱩᱱᱤᱭᱟᱹ ᱫᱚ ᱵᱟᱢ ᱤᱭᱟᱹ ᱫᱟᱲᱮᱭᱟᱜᱼᱟ᱾ ᱥᱟᱹᱦᱤ ᱠᱟᱛᱷᱟ ᱠᱟᱱ ᱜᱮᱭᱟ᱾ ᱤᱧᱮᱢ ᱜᱚᱲᱚᱣᱟᱹᱧᱟ ᱟᱢ, ᱦᱮᱸ, ᱟᱢ ᱱᱮᱴ ᱨᱮᱢ ᱰᱟᱞᱟᱣᱟ, ᱧᱮᱞ ᱟᱠᱚ ᱟᱭᱢᱟ ᱦᱚᱲ, ᱤᱧ ᱴᱷᱮᱱ ᱦᱚᱸ ᱴᱟᱭᱤᱢ ᱵᱟᱹᱱᱩᱜᱼᱟ᱾ ᱦᱮᱸ, ᱦᱮᱸ, ᱵᱟᱠᱷᱟᱡ ᱫᱚ᱾ ᱤᱧ ᱦᱚᱸ ᱨᱮᱸᱜᱮᱡ ᱦᱚᱲ ᱠᱟᱱ ᱜᱤᱭᱟᱹᱧ᱾ ᱦᱮᱸ᱾ ᱠᱳᱥᱤᱥ ᱢᱮᱱᱟᱜ ᱛᱤᱧᱟᱹ ᱟᱯᱱᱟᱨ ᱟᱛᱳ ᱨᱮᱱ ᱜᱤᱫᱽᱨᱟᱹ ᱚᱞ ᱯᱟᱲᱦᱟᱣ ᱞᱟᱹᱜᱤᱫ᱾ ᱦᱮᱸ᱾ ᱤᱱᱠᱟ ᱜᱮ ᱡᱚᱛᱚ ᱟᱛᱳ ᱨᱮ ᱮᱱᱴᱟᱨ ᱢᱮᱴᱨᱤᱠ ᱠᱚᱲᱟ ᱫᱚ ᱢᱮᱱᱟᱜ ᱠᱚᱜᱮᱭᱟ᱾ ᱵᱟᱠᱷᱟᱡ ᱫᱚ᱾ ᱩᱱᱠᱩ ᱦᱚᱸ ᱫᱟᱭᱤᱛᱛᱚ ᱠᱚ ᱵᱩᱡᱷᱟᱹᱣ, ᱟᱠᱚ ᱟᱛᱳ ᱨᱮ ᱠᱟᱹᱴᱤᱡ ᱠᱟᱹᱴᱤᱡ ᱛᱤᱨᱞᱟᱹ ᱢᱟᱹᱭ ᱯᱟᱹᱴᱷᱩᱣᱟᱹ ᱵᱟᱹᱵᱩ ᱛᱟᱠᱚ ᱠᱚ ᱚᱞ ᱯᱟᱲᱦᱟᱣ ᱠᱚ, ᱡᱟᱹᱨᱩᱲ ᱠᱚ ᱫᱟᱲᱮᱭᱟᱜ ᱜᱮᱭᱟ᱾ ᱵᱟᱠᱷᱟᱡ ᱫᱚ, ᱵᱟᱠᱷᱟᱡ ᱫᱚ᱾ ᱚᱱᱟ ᱠᱚ ᱫᱟᱲᱮᱭᱟᱜ ᱜᱮᱭᱟ ᱠᱚ, ᱡᱚᱛᱚ ᱦᱚᱲ ᱴᱟᱭᱤᱢ ᱮᱢᱚᱜ ᱡᱟᱹᱨᱩᱲ ᱜᱮᱭᱟ᱾ ᱡᱟᱹᱨᱩᱲ ᱜᱮᱭᱟ᱾ ᱴᱟᱭᱤᱢ ᱵᱟᱵᱚ ᱮᱢᱟ ᱥᱚᱢᱟᱡᱽ ᱨᱮ, ᱛᱚ ᱵᱟᱝ ᱦᱩᱭᱩᱜᱼᱟ, ᱥᱚᱢᱟᱡᱽ ᱵᱟᱝ ᱞᱟᱦᱟᱜᱼᱟ᱾ ᱵᱟᱠᱷᱟᱡ ᱫᱚ᱾ ᱚᱠᱟᱨᱮ ᱯᱟᱲᱦᱟᱭ ᱞᱮᱠᱷᱟᱭ ᱛᱟᱦᱮᱱᱟ, ᱚᱠᱟᱨᱮ ᱜᱤᱫᱽᱨᱟᱹ ᱠᱚ ᱛᱟᱦᱮᱱᱟ, ᱚᱱᱟ ᱠᱳᱱᱳ ᱵᱟᱵᱚ ᱧᱟᱢᱟ᱾ ᱚᱱᱟᱛᱮ ᱜᱤᱫᱽᱨᱟᱹ ᱫᱚ ᱯᱟᱲᱦᱟᱭ ᱞᱮᱠᱷᱟᱭ ᱫᱚ ᱡᱟᱹᱨᱩᱲ ᱜᱮᱭᱟ, ᱮᱠᱫᱚᱢ ᱦᱤᱱᱫᱤ ᱤᱝᱞᱤᱥ ᱛᱮᱦᱚᱸ ᱥᱮ ᱪᱤᱠᱤ ᱛᱮᱦᱚᱸ᱾ ᱱᱚᱣᱟ ᱫᱚ ᱟᱹᱰᱤ ᱞᱟᱹᱠᱛᱤ ᱜᱮᱭᱟ ᱚᱞ ᱯᱟᱲᱦᱟᱣ ᱫᱚ᱾ ᱚᱞ ᱫᱚ ᱢᱟᱲᱟᱝ ᱨᱮ ᱦᱳᱱᱟ ᱪᱟᱦᱤᱭᱮ᱾ ᱢᱟᱲᱟᱝ ᱨᱮ ᱦᱳᱱᱟ ᱪᱟᱦᱤᱭᱮ᱾ ᱚᱞ ᱫᱚ ᱞᱟᱦᱟ ᱨᱮᱜᱮ ᱦᱳᱱᱟ ᱪᱟᱦᱤᱭᱮ᱾ ᱟᱨ ᱤᱧᱟᱹᱜ ᱵᱤᱥᱮᱥ ᱱᱤᱭᱟᱹ ᱠᱟᱱ ᱜᱮᱭᱟ ᱵᱚᱞᱮ, ᱱᱤᱭᱟᱹ ᱟᱛᱳ ᱨᱮᱱ ᱫᱚ ᱯᱨᱚᱛᱮᱠ ᱜᱤᱫᱽᱨᱟᱹ ᱚᱞ ᱪᱤᱠᱤ ᱫᱚ ᱦᱚᱲ ᱦᱚᱯᱚᱱᱟᱜ ᱢᱮᱫ ᱠᱟᱱᱟ, ᱱᱤᱭᱟᱹ ᱢᱮᱱ ᱠᱟᱛᱮ ᱟᱹᱞᱤᱧ ᱞᱤᱧ ᱯᱟᱲᱦᱟᱣᱮᱫ ᱠᱚᱣᱟ᱾ ᱟᱹᱰᱤ ᱵᱟᱹᱲᱤᱭᱟ᱾ ᱟᱨ ᱞᱤᱧ ᱪᱮᱫ ᱦᱚᱪᱚᱭᱮᱫ ᱠᱚᱣᱟ᱾ ᱦᱮᱸ, ᱟᱹᱰᱤ ᱱᱟᱯᱟᱭ᱾ ᱢᱟ ᱮᱱᱠᱷᱟᱱ ᱵᱟᱵᱞᱩ ᱴᱩᱰᱩ, ᱟᱹᱞᱤᱧ ᱯᱟᱦᱴᱟ ᱠᱷᱚᱱ ᱫᱚ ᱟᱹᱰᱤ ᱟᱹᱰᱤ ᱥᱟᱨᱦᱟᱣ ᱟᱨ ᱡᱚᱦᱟᱨ᱾ ᱡᱚᱦᱟᱨ ᱜᱮ ᱡᱚᱛᱚ ᱜᱮ᱾ ᱢᱟ, ᱱᱤᱭᱟᱹ ᱟᱹᱰᱤ ᱵᱟᱹᱲᱦᱤᱭᱟᱹ ᱱᱟᱯᱟᱭ ᱠᱟᱛᱷᱟᱭ ᱨᱚᱲ ᱠᱮᱫᱟ ᱱᱤᱭᱟᱹ ᱚᱱᱤᱞ ᱢᱟᱨᱟᱱᱰᱤ, ᱡᱚ ᱱᱤᱭᱟᱹ ᱚᱞ ᱪᱤᱠᱤ ᱛᱮ ᱜᱤᱫᱽᱨᱟᱹ ᱟᱹᱰᱤ ᱱᱟᱯᱟᱭ ᱯᱟᱲᱦᱟᱣᱮᱫ ᱠᱚᱣᱟ ᱟᱨ ᱨᱟᱹᱡᱟᱹ ᱞᱮᱠᱟᱜᱮ ᱱᱤᱭᱟᱹ ᱠᱚ ᱫᱩᱲᱩᱵ ᱠᱟᱱᱟ ᱟᱨ ᱯᱷᱨᱤ ᱛᱮᱭ ᱯᱟᱲᱦᱟᱣᱮᱫ ᱠᱚᱣᱟ ᱥᱮᱛᱟᱜ ᱨᱮ 6 ᱵᱟᱡᱮ ᱠᱷᱚᱱ 8 ᱵᱟᱡᱮ ᱦᱟᱹᱵᱤᱡ, ᱵᱚᱞᱮ 2 ᱜᱷᱚᱱᱴᱟ ᱯᱨᱚᱛᱮᱠ ᱫᱤᱱ ᱵᱚᱞᱮ ᱯᱟᱲᱦᱟᱣᱮᱫ ᱠᱚᱣᱟ᱾ ᱚᱱᱠᱟᱜᱮ ᱟᱯᱮ ᱱᱤᱭᱟᱹ ᱥᱚᱢᱟᱡᱽ ᱨᱮ ᱟᱨ ᱠᱚ ᱟᱛᱳ ᱨᱮ ᱵᱚᱞᱮ ᱜᱤᱫᱽᱨᱟᱹ ᱯᱟᱲᱦᱟᱣ ᱫᱚ ᱚᱞ ᱪᱤᱠᱤ ᱫᱚ ᱟᱹᱰᱤ ᱡᱟᱹᱨᱩᱨᱤ ᱠᱟᱱᱟ ᱟᱨ ᱟᱜᱮ ᱵᱷᱚᱵᱤᱥ ᱞᱟᱹᱜᱤᱫ ᱛᱮᱫᱚ ᱟᱹᱰᱤ ᱵᱷᱟᱹᱜᱤ ᱠᱟᱛᱷᱟ ᱦᱩᱭᱩᱜᱼᱟ, ᱞᱟᱹᱜᱤᱫ ᱟᱵᱚᱣᱟᱜ ᱚᱞ ᱪᱤᱠᱤ ᱛᱮᱠᱚ ᱯᱟᱲᱦᱟᱣᱼᱟ᱾ ᱟᱨ ᱱᱤᱭᱟᱹᱜᱮ ᱟᱯᱮ ᱴᱷᱮᱱ ᱱᱮᱦᱚᱨ, ᱡᱚᱦᱟᱨ ᱜᱮ ᱡᱚᱛᱚ ᱠᱚᱜᱮ᱾